ᱥᱮᱴᱮᱨᱮᱱᱟ ᱱᱮᱣᱛᱟ ᱜᱤᱨᱟᱹ᱾ ᱥᱮᱴᱮᱨᱮᱱᱟ ᱱᱮᱣᱛᱟ ᱜᱤᱨᱟᱹ᱾ ᱵᱷᱟᱨᱚᱛ ᱡᱟᱠᱟᱛ ᱨᱤᱱ ᱥᱟᱱᱛᱟᱲ ᱡᱟᱛᱨᱟ ᱧᱮᱧᱮᱞᱤᱭᱟᱹ ᱯᱮᱲᱟ ᱦᱚᱲ ᱠᱚ ᱵᱟᱠᱷᱨᱟ ᱥᱟᱹᱜᱩᱱ ᱥᱚᱱᱫᱮᱥ᱾ ᱫᱟᱨᱟᱭ ᱠᱟᱱ 2021-22 ᱥᱟᱞ ᱨᱟᱹᱥᱠᱟᱹ ᱨᱚᱢᱚᱡᱽ ᱵᱮᱱᱟᱣ ᱵᱟᱠᱷᱨᱟ, ᱟᱹᱲᱤᱥ ᱢᱚᱱᱮ ᱠᱩᱥᱤ ᱦᱚᱪᱚ ᱵᱟᱠᱷᱨᱟ, ᱨᱟᱜ ᱢᱚᱱᱮ ᱞᱟᱸᱫᱟ ᱦᱚᱪᱚ ᱵᱟᱠᱷᱨᱟ, ᱢᱚᱱᱮ ᱡᱤᱣᱤ ᱨᱮ ᱨᱟᱹᱥᱠᱟᱹ ᱯᱷᱩᱴᱟᱹᱣ ᱵᱟᱠᱷᱨᱟ ᱠᱟᱢᱥᱟᱣ ᱥᱮᱴᱮᱨᱚᱜ ᱠᱟᱱᱟᱭ ᱩᱰᱤᱥᱟ ᱡᱟᱛᱨᱟ ᱯᱟᱨᱜᱟᱱᱟ᱾ ᱫᱤᱥᱚᱢ ᱜᱚᱴᱟ ᱪᱮᱦᱮᱞ ᱪᱮᱯᱮᱞ ᱵᱟᱠᱷᱨᱟ ᱥᱟᱯᱲᱟᱣ ᱟᱠᱟᱱᱟᱭ ᱡᱟᱛᱨᱟ ᱜᱩᱯᱤ ᱠᱟᱹᱱᱦᱟᱹᱭ᱾ ᱡᱟᱛᱨᱟ ᱜᱩᱯᱤ ᱠᱟᱹᱱᱦᱟᱹᱭ᱾ ᱡᱟᱛᱨᱟ ᱜᱩᱯᱤ ᱠᱟᱹᱱᱦᱟᱹᱭ᱾ ᱠᱳᱨᱳᱱᱟ ᱵᱮᱲᱟ ᱨᱮ, ᱞᱚᱠᱰᱟᱣᱩᱱ ᱚᱠᱛᱚ ᱨᱮ, ᱢᱚᱱᱮ ᱡᱤᱣᱤ ᱠᱟᱹᱦᱤᱥ ᱟᱠᱟᱱ ᱨᱮ, ᱦᱤᱲᱤᱧ ᱥᱟᱹᱨᱤᱭᱮᱱᱟ ᱡᱟᱛᱨᱟ ᱠᱷᱮᱞᱚᱸᱰ ᱯᱟᱛᱟ ᱴᱟᱺᱰᱤ ᱨᱮ᱾ ᱚᱠᱛᱚᱭ ᱨᱩᱣᱟᱹᱲ ᱠᱟᱱᱟ, ᱨᱟᱹᱥᱠᱟᱹᱭ ᱫᱟᱨᱟᱭ ᱠᱟᱱᱟ᱾ ᱡᱟᱣ ᱞᱮᱠᱟᱜᱮ ᱟᱨᱦᱚᱸ ᱮᱱᱮᱡ ᱥᱮᱨᱮᱧ ᱛᱮ ᱡᱟᱛᱨᱟ ᱢᱮᱞᱟᱝᱠᱤ ᱟᱸᱫᱚᱲᱚᱜ ᱞᱟᱹᱜᱤᱫ᱾ ᱚᱱᱟᱛᱮ ᱡᱟᱛᱨᱟ ᱧᱮᱧᱮᱞᱤᱭᱟᱹ ᱯᱮᱲᱟ ᱦᱚᱲ ᱠᱚ ᱟᱞᱚᱯᱮ ᱦᱤᱲᱤᱧᱟ᱾ ᱫᱟᱨᱟᱭ ᱠᱟᱱ 2021-22 ᱥᱟᱞ ᱵᱟᱠᱷᱨᱟ ᱥᱟᱯᱲᱟᱣ ᱨᱮ ᱢᱮᱱᱟᱜ ᱠᱤᱱᱟ ᱳᱰᱤᱥᱟ ᱡᱟᱛᱨᱟ ᱯᱟᱨᱜᱟᱱᱟ, ᱡᱟᱛᱨᱟ ᱜᱩᱯᱤ ᱠᱟᱹᱱᱦᱟᱹᱭ᱾ ᱡᱟᱛᱨᱟ ᱜᱩᱯᱤ ᱠᱟᱹᱱᱦᱟᱹᱭ᱾ ᱱᱚᱣᱟ ᱥᱮᱨᱢᱟ ᱡᱟᱛᱨᱟ ᱜᱩᱯᱤ ᱠᱟᱹᱱᱦᱟᱹᱭ ᱨᱮ ᱧᱩᱛᱩᱢᱟᱱ ᱦᱤᱨᱳ ᱦᱤᱨᱳᱭᱤᱱ ᱥᱟᱶᱛᱮ ᱥᱟᱱᱟᱢ ᱞᱮᱠᱟᱱ ᱠᱚ ᱧᱩᱛᱩᱢᱟᱱ ᱟᱨᱴᱤᱥᱴ ᱢᱮᱱᱟᱜ ᱠᱚᱣᱟ᱾ ᱦᱤᱨᱳ ᱞᱮᱠᱟᱛᱮ ᱥᱟᱞᱩ, ᱢᱩᱞᱩᱠ ᱪᱟᱸᱫᱽ, ᱥᱩᱱᱤᱞ, ᱦᱤᱨᱳᱭᱤᱱ ᱞᱮᱠᱟᱛᱮ ᱞᱚᱲᱤᱛᱟ, ᱥᱤᱵᱟᱱᱤ, ᱫᱩᱞᱟᱨᱤ, ᱵᱷᱤᱞᱤᱭᱟᱱ ᱞᱮᱠᱟᱛᱮ ᱫᱟᱥᱨᱚᱛᱷᱤ, ᱟᱨᱦᱚᱸ ᱥᱩᱱᱟᱨᱟᱢ, ᱡᱷᱟᱱᱚᱢᱚᱬᱤ, ᱠᱟᱨᱛᱤᱠ ᱥᱤᱝ, ᱰᱟᱠᱛᱚᱨ, ᱚᱱᱟ ᱥᱟᱶᱛᱮ ᱟᱨᱦᱚᱸ ᱟᱭᱢᱟ ᱞᱮᱠᱟᱱ ᱧᱩᱛᱩᱢᱟᱱ ᱟᱨᱴᱤᱥᱴ ᱠᱚ ᱢᱮᱱᱟᱜ ᱠᱟᱜ ᱠᱚᱣᱟ᱾ ᱫᱮᱞᱟ ᱛᱚᱵᱮ ᱡᱟᱛᱨᱟ ᱧᱮᱧᱮᱞᱤᱭᱟᱹ ᱯᱮᱲᱟ ᱦᱚᱲ ᱠᱚ ᱟᱞᱚᱵᱚᱱ ᱦᱤᱲᱤᱧ ᱢᱟ, ᱚᱠᱟ ᱦᱤᱞᱳᱜ ᱚᱠᱟ ᱴᱷᱟᱶ ᱨᱮ ᱩᱫᱩᱜ ᱥᱚᱫᱚᱨ ᱦᱚᱪᱚᱭᱮᱫᱼᱟᱭ ᱡᱟᱛᱨᱟ ᱜᱩᱯᱤ ᱠᱟᱹᱱᱦᱟᱹᱭ᱾ ᱡᱟᱛᱨᱟ ᱜᱩᱯᱤ ᱠᱟᱹᱱᱦᱟᱹᱭ᱾ ᱵᱩᱠᱤᱝ ᱪᱟᱹᱞᱩ ᱟᱠᱟᱱᱟ᱾ ᱠᱚᱱᱴᱟᱠᱴ ᱱᱚᱢᱵᱚᱨ ᱵᱮᱱᱚᱨ ᱨᱮ ᱮᱢ ᱟᱠᱟᱱᱟ᱾ ᱠᱚᱱᱴᱟᱠᱴ ᱛᱟᱵᱚᱱ ᱯᱮ ᱟᱨ ᱛᱚᱞᱟᱥ ᱦᱟᱛᱟᱣ ᱛᱟᱵᱚᱱ ᱯᱮ᱾ ᱯᱨᱚᱰᱟᱠᱥᱚᱱ ᱢᱮᱱᱮᱡᱟᱨ ᱞᱮᱠᱟᱛᱮ ᱢᱮᱱᱟᱜ ᱠᱤᱱᱟ ᱥᱩᱨᱮᱱᱫᱨᱚ ᱴᱩᱰᱩ ᱜᱚᱢᱠᱮ ᱛᱟᱹᱠᱤᱱ᱾ ᱡᱟᱛᱨᱟ ᱜᱩᱯᱤ ᱠᱟᱹᱱᱦᱟᱹᱭᱟᱜ ᱧᱮᱯᱮᱞ ᱧᱟᱯᱟᱢ ᱛᱚᱞᱟᱥ ᱴᱷᱟᱶ ᱫᱚ ᱦᱩᱭᱩᱜ ᱠᱟᱱᱟ 8 ᱯᱚᱲᱟᱥᱯᱚᱫᱟ, ᱯᱳᱥᱴ ᱠᱟᱯᱚᱭ, PS ᱨᱟᱥᱜᱳᱵᱤᱱᱫᱯᱩᱨ, ᱢᱚᱭᱩᱨᱵᱷᱚᱸᱡᱽ, ᱩᱰᱤᱥᱟ᱾